ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱧᱮᱞ ᱫᱟᱲᱮᱭᱟᱜᱼᱟ ᱛᱤᱨᱭᱳ ᱛᱮᱛᱟᱝ ᱨᱮᱱᱟᱜ ᱜᱮ ᱛᱤᱱᱟᱹᱜ ᱜᱟᱱ ᱚᱱᱚᱬᱦᱮ ᱠᱚ᱾ ᱱᱚᱣᱟ ᱫᱚᱠᱤᱱ ᱚᱞ ᱟᱠᱟᱫᱟ ᱦᱚᱨᱤᱦᱚᱨᱚ ᱦᱟᱸᱥᱫᱟ ᱜᱚᱢᱠᱮ ᱛᱤᱠᱤᱱ᱾ ᱟᱨ ᱟᱹᱠᱤᱱᱟᱜ ᱡᱟᱱᱟᱢ ᱫᱚ ᱦᱩᱭᱩᱜ ᱠᱟᱱᱟ 12 ᱡᱟᱱᱩᱣᱟᱨᱤ 1959 ᱥᱟᱞᱮ ᱨᱮ᱾ ᱟᱹᱛᱩ ᱧᱩᱛᱩᱢ ᱛᱟᱹᱠᱤᱱ ᱫᱚ ᱡᱩᱢᱟᱹᱞ, ᱛᱷᱟᱱᱟ ᱫᱚ ᱨᱟᱡᱽᱱᱚᱜᱚᱨ, ᱡᱤᱞᱟ ᱫᱚ ᱥᱟᱨᱟᱭᱠᱮᱞᱟ ᱠᱷᱚᱨᱥᱩᱣᱟ ᱟᱨ ᱯᱚᱱᱚᱛ ᱫᱚ ᱡᱷᱟᱲᱠᱷᱚᱸᱰ᱾ ᱟᱨ ᱟᱭᱳ ᱧᱩᱛᱩᱢ ᱫᱚ ᱯᱟᱨᱵᱚᱛᱤ ᱦᱟᱸᱥᱫᱟ, ᱵᱟᱵᱟ ᱧᱩᱛᱩᱢ ᱫᱚ ᱫᱮᱵᱽᱨᱟᱡᱽ ᱦᱟᱸᱥᱫᱟ᱾ ᱟᱨ ᱛᱤᱨᱭᱳ ᱚᱨᱚᱝ, ᱛᱤᱨᱭᱳ ᱛᱮᱛᱟᱝ ᱯᱩᱛᱷᱤ ᱫᱚ ᱯᱩᱭᱞᱩ ᱪᱷᱟᱯᱟ ᱥᱚᱫᱚᱨ ᱞᱮᱱᱟ 1979 ᱥᱟᱞᱮ ᱨᱮ᱾ ᱫᱮᱞᱟ ᱛᱟᱦᱞᱮ ᱛᱮᱦᱮᱧ ᱫᱚ ᱱᱚᱣᱟ ᱛᱤᱨᱭᱳ ᱛᱮᱛᱟᱝ ᱨᱮᱱᱟᱜ ᱜᱮ ᱛᱤᱱᱟᱹᱜ ᱜᱟᱱ ᱚᱱᱚᱬᱦᱮ ᱠᱚᱵᱚᱱ ᱟᱸᱡᱚᱢᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱤᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱚᱱᱟ ᱦᱚᱸᱵᱚᱱ ᱡᱚᱭᱮᱱ ᱢᱟ, ᱮᱱᱠᱷᱟᱱ ᱱᱚᱣᱟ ᱠᱚᱨᱮᱱᱟᱜ ᱱᱳᱴ ᱠᱚᱵᱚᱱ ᱧᱟᱢ ᱫᱟᱲᱮᱭᱟᱜᱼᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱦᱩᱭᱩᱜ ᱠᱟᱱᱟ ᱛᱤᱨᱭᱳ ᱛᱮᱛᱟᱝ᱾ ᱛᱤᱨᱭᱳ ᱛᱮᱛᱟᱝ ᱨᱮᱫᱚ ᱢᱳᱴ 30 ᱜᱚᱴᱟᱝ ᱥᱮ 30 ᱜᱚᱴᱟᱝ ᱚᱱᱚᱬᱦᱮ ᱢᱮᱱᱟᱜᱼᱟ᱾ ᱫᱮᱞᱟ ᱛᱟᱦᱞᱮ ᱚᱱᱟ ᱠᱚᱵᱚᱱ ᱧᱮᱞ ᱥᱟᱸᱜᱮᱭᱟ᱾ ᱢᱤᱫ ᱨᱮ ᱮᱢ ᱟᱠᱟᱱᱟ ᱜᱚᱰ ᱡᱚᱦᱟᱨ, ᱵᱟᱨ ᱨᱮ ᱛᱤᱨᱭᱳ ᱡᱩᱨᱤ, ᱯᱮ ᱨᱮ ᱯᱮᱲᱟ, ᱯᱩᱱ ᱨᱮ ᱥᱟᱺᱜᱤᱧ ᱨᱤᱱᱤᱡ ᱪᱮᱬᱮ, ᱢᱚᱬᱮ ᱨᱮ ᱰᱟᱦᱟᱨ, ᱛᱩᱨᱩᱭ ᱨᱮ ᱯᱷᱟᱹᱜᱩᱱ, ᱮᱭᱟᱭ ᱨᱮ ᱥᱟᱹᱜᱩᱱ, ᱤᱨᱟᱹᱞ ᱨᱮ ᱵᱩᱱᱩᱢ ᱫᱩᱢᱦᱟᱹ, ᱟᱨᱮ ᱨᱮ ᱪᱤᱨᱤᱫ ᱵᱤᱨᱤᱫ ᱫᱷᱚᱱ, ᱟᱨ 10 ᱨᱮ ᱦᱩᱭᱩᱜ ᱠᱟᱱᱟ ᱟᱹᱭᱴᱷᱟᱹᱣ᱾ ᱛᱮᱦᱮᱧ ᱫᱚ ᱱᱚᱣᱟ ᱚᱱᱚᱬᱦᱮ ᱠᱚᱜᱮ ᱢᱤᱢᱤᱫᱴᱟᱜ ᱛᱮᱵᱚᱱ ᱯᱟᱲᱦᱟᱣ ᱟᱸᱡᱚᱢᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱵᱷᱤᱰᱤᱭᱳ ᱨᱮᱱᱟᱜ ᱥᱤᱵᱤᱞ ᱥᱚᱲᱚᱢ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱮᱛᱚᱦᱚᱵ ᱩᱛᱟᱹᱨ ᱞᱮᱜᱮ ᱵᱚ᱾ ᱚᱱᱚᱬᱦᱮ ᱧᱩᱛᱩᱢ ᱜᱚᱰ ᱡᱚᱦᱟᱨ᱾ ᱚᱠᱚᱭ ᱛᱟᱨᱟᱥ ᱮᱫ ᱵᱚᱱ ᱱᱚᱝᱠᱟ ᱪᱮᱦᱚᱨ ᱵᱮᱦᱚᱨ, ᱩᱱᱤ ᱞᱟᱹᱜᱤᱫ ᱥᱮᱛᱟᱜ ᱥᱤᱧ ᱟᱵᱚᱣᱟᱜ ᱜᱚᱰ ᱡᱚᱦᱟᱨ᱾ ᱩᱱᱤ ᱜᱮᱭ ᱛᱷᱩᱢᱮᱫ ᱵᱚᱱ ᱱᱚᱝᱠᱟ ᱜᱟᱭᱟᱨ ᱜᱩᱭᱩᱨ, ᱩᱱᱤ ᱜᱮᱭ ᱯᱟᱹᱛᱭᱟᱹᱣᱟᱫ ᱢᱚᱱ ᱨᱮ ᱵᱟᱹᱱᱩᱜ ᱦᱟᱹᱥᱩ ᱟᱡᱟᱨ, ᱩᱱᱤᱭᱟᱜ ᱞᱟᱥᱟᱬᱦᱮᱫ ᱢᱟᱰᱣᱟ ᱨᱮ ᱡᱷᱩᱱᱠᱟᱹ ᱡᱷᱟᱱᱟᱨ ᱡᱷᱩᱱᱩᱨ, ᱩᱱᱤ ᱞᱟᱹᱜᱤᱫ ᱥᱤᱧ ᱧᱤᱫᱟᱹ ᱱᱮᱣᱨᱟ ᱜᱩᱱᱩᱨ ᱜᱩᱯᱩᱨ᱾ ᱩᱱᱤ ᱜᱮᱭ ᱡᱤᱞᱤᱧ ᱛᱟᱵᱚᱱ ᱥᱟᱱᱟᱢ ᱡᱤᱵᱚᱱ ᱵᱚᱦᱚᱨ, ᱚᱛ ᱡᱩᱲᱟᱹᱥᱤ ᱦᱚᱭ ᱥᱟᱡᱟᱣ ᱟᱠᱟᱫ ᱡᱚᱡᱽ ᱜᱮ ᱞᱟᱢᱠᱟ ᱞᱟᱹᱛᱩᱨ᱾ ᱩᱱᱤ ᱜᱮᱭ ᱟᱵᱚᱣᱟᱜ ᱜᱩᱜᱩᱫ ᱮᱫ ᱵᱚᱱ ᱛᱟᱨᱟᱥ ᱞᱟᱰᱟᱜ ᱦᱟᱹᱥᱩᱨ, ᱫᱮ ᱟᱵᱚᱣᱟᱜ ᱟᱛᱟᱝ ᱠᱟᱜ ᱢᱟᱭ ᱱᱤᱨᱚᱲ ᱜᱚᱰ ᱡᱚᱦᱟᱨ᱾ ᱚᱱᱚᱬᱦᱮ ᱛᱤᱨᱭᱳᱣ ᱡᱩᱨᱤ᱾ ᱵᱤᱨ ᱵᱩᱨᱩ ᱫᱚᱢᱮᱞ ᱜᱟᱲ, ᱜᱟᱲᱦᱮᱫ ᱡᱷᱩᱲ ᱡᱷᱩᱯᱩ ᱛᱩᱲᱩᱫ, ᱪᱤᱨᱩ ᱥᱟᱝ ᱵᱟᱫᱚᱞ ᱱᱟᱹᱲᱤ, ᱜᱟᱵᱟᱱ ᱯᱟᱴᱟᱜ ᱠᱤᱪᱨᱤᱫ ᱵᱤᱪᱨᱤᱫ, ᱚᱠᱟᱛᱮ ᱛᱤᱨᱭᱳᱣ ᱚᱨᱚᱝ ᱠᱤᱫᱤᱧ᱾ ᱤᱧ ᱫᱚ ᱴᱩᱣᱟᱹᱨ ᱞᱟᱰᱟᱜ ᱫᱩᱣᱟᱹᱨ ᱠᱷᱚᱱ ᱜᱤᱧ ᱥᱩᱛᱩᱜ ᱠᱤᱫᱤᱧ᱾ ᱤᱧ ᱫᱚ ᱵᱟᱹᱯᱩᱲᱟᱝ ᱛᱟᱨᱠᱚ ᱛᱤᱸᱜᱤᱫ ᱠᱟᱛᱮᱢ ᱟᱹᱭᱩᱨ ᱠᱤᱫᱤᱧ᱾ ᱥᱚᱦᱚᱨᱚᱛ ᱯᱟᱨᱚᱢ ᱫᱚᱨᱭᱟ ᱦᱮᱞᱠᱚ ᱨᱤᱢᱤᱞ ᱵᱤᱡᱽᱞᱤ ᱦᱩᱰᱩᱨ ᱜᱩᱰ ᱜᱩᱰ, ᱡᱟᱹᱯᱤᱫ ᱥᱟᱲᱟᱥᱟᱹᱛᱤᱧ ᱜᱤᱛᱤᱡ ᱡᱟᱞᱟ ᱥᱟᱝ, ᱟᱢ ᱢᱟ ᱛᱤᱨᱭᱳᱣ ᱛᱟᱠᱮᱨ ᱠᱟᱛᱮᱫ, ᱜᱩᱢᱩᱨ ᱠᱟᱛᱮᱫ ᱚᱢ ᱩᱥᱠᱩᱨ ᱵᱮᱨᱮᱫ ᱠᱤᱫᱤᱧ᱾ ᱛᱤᱨᱭᱳᱣ ᱚᱠᱟ ᱨᱮᱢ ᱚᱨᱚᱝ ᱠᱤᱫᱤᱧ, ᱛᱤᱨᱭᱳᱣ ᱚᱠᱟ ᱛᱮᱢ ᱫᱩᱨᱟᱹᱝ ᱠᱤᱫᱤᱧ᱾ ᱚᱱᱚᱬᱦᱮ ᱧᱩᱛᱩᱢ ᱯᱮᱲᱟ᱾ ᱩᱱᱤ ᱫᱚ ᱚᱠᱚᱭ ᱠᱟᱱᱟᱭ? ᱯᱤᱭᱳ ᱫᱟᱱᱟᱝ ᱠᱷᱚᱱᱮ ᱠᱚᱠᱭᱚᱜ ᱠᱟᱱ, ᱨᱤᱢᱤᱞ ᱛᱮᱭ ᱮᱥᱮᱫ ᱟᱠᱟᱱ, ᱩᱱᱤᱭᱟᱜ ᱛᱟᱨᱟᱥ ᱡᱚᱨᱚᱝ ᱡᱚᱨᱚᱝ, ᱩᱱᱤᱭᱟᱜ ᱩᱢᱩᱞ ᱨᱤᱞᱟᱹᱢᱟᱞᱟ᱾ ᱩᱱᱤ ᱫᱚᱭ ᱚᱠᱚᱭ ᱠᱟᱱᱟᱭ ᱯᱤᱭᱳ, ᱱᱚᱣᱟ ᱫᱷᱟᱹᱨᱛᱤ ᱛᱮᱭ ᱫᱩᱞᱟᱹᱲ ᱟᱠᱟᱱ, ᱫᱟᱱᱟᱝ ᱠᱷᱚᱱᱮ ᱪᱮᱨᱮᱡ ᱠᱟᱱ, ᱩᱱᱤᱭᱟᱜ ᱫᱩᱞᱟᱹᱲ ᱰᱤᱝ ᱰᱟᱹᱵᱩᱨ ᱫᱷᱟᱹᱨᱛᱤ ᱩᱢ ᱟᱬᱜᱚ ᱥᱚᱨᱚᱵᱚᱨᱚ, ᱩᱱᱤ ᱫᱚ ᱚᱠᱚᱭ ᱠᱟᱱᱟᱭ? ᱯᱤᱭᱳ, ᱱᱚᱣᱟ ᱢᱟᱰᱣᱟ ᱨᱮᱭ ᱫᱩᱲᱩᱵ ᱟᱠᱟᱱ, ᱩᱠᱩ ᱩᱠᱩᱛᱮᱭ ᱦᱮᱡ ᱥᱮᱱᱚᱜ ᱠᱟᱱ, ᱩᱱᱤᱭᱟᱜ ᱟᱲᱟᱝ ᱟᱹᱰᱤ ᱥᱤᱵᱤᱞᱟ, ᱩᱱᱤᱭᱟᱜ ᱨᱚᱲ ᱞᱟᱸᱫᱽ ᱟᱹᱰᱤ ᱥᱚᱲᱚᱢᱟ᱾ ᱩᱱᱤ ᱫᱚᱭ ᱚᱠᱚᱭ ᱠᱟᱱᱟᱭ ᱯᱤᱭᱳ? ᱥᱟᱲᱟ ᱥᱟᱹᱛᱤᱧ ᱠᱩᱠᱢᱩ ᱛᱮᱭ ᱦᱤᱡᱩᱜ ᱠᱟᱱ, ᱧᱤᱫᱟᱹ ᱵᱮᱲᱟᱭ ᱦᱤᱨᱤᱭᱤᱧ ᱠᱟᱱ, ᱩᱱᱤᱭᱟᱜ ᱱᱮᱣᱛᱟ ᱟᱹᱰᱤ ᱥᱚᱲᱚᱢᱟ, ᱩᱱᱤᱭᱟᱜ ᱜᱤᱨᱟᱹ ᱟᱹᱰᱤ ᱥᱟᱹᱜᱩᱱᱟ᱾ ᱩᱱᱤ ᱫᱚᱭ ᱡᱟᱦᱟᱸᱭ ᱠᱟᱱ ᱜᱮᱭ ᱯᱤᱭᱳ, ᱥᱟᱯᱲᱟᱣ ᱥᱟᱶᱟᱨ ᱠᱟᱛᱮᱭ ᱩᱥᱟᱹᱨᱟ, ᱤᱧ ᱫᱩᱧ ᱧᱤᱨ ᱥᱮᱱᱚᱜ ᱦᱩᱨᱟᱹ ᱯᱷᱟᱨᱮ᱾ ᱩᱱᱤ ᱫᱚᱭ ᱠᱚᱭᱚᱜ ᱟᱠᱟᱫᱤᱧᱟᱭ ᱥᱟᱺᱜᱤᱧ ᱠᱷᱚᱱ, ᱩᱱᱤ ᱫᱚᱭ ᱫᱩᱞᱟᱹᱲ ᱤᱧᱟᱭ ᱤᱧ ᱦᱨᱤᱫᱚᱭ ᱠᱷᱚᱱ᱾ ᱚᱱᱚᱬᱦᱮ ᱥᱟᱺᱜᱤᱧ ᱨᱤᱱᱤᱡ ᱯᱮᱲᱟ᱾ ᱤᱧᱟᱜ ᱰᱮᱢᱵᱮᱞ ᱰᱮᱢᱵᱮᱞ ᱯᱷᱟᱹᱠᱬᱟᱹᱜ, ᱞᱚᱜᱚᱱ ᱞᱟᱵ ᱞᱟᱹᱵᱩᱜ ᱢᱮ, ᱟᱹᱰᱤ ᱥᱟᱺᱜᱤᱧ ᱨᱮ ᱚᱲᱟᱜ᱾ ᱠᱚᱭᱚᱜ ᱞᱮᱜᱮᱫ ᱞᱮᱜᱮᱫ ᱦᱩᱰᱤᱧ ᱦᱩᱰᱤᱧ ᱛᱩᱠᱟᱹ ᱛᱟᱞᱟᱝ, ᱰᱚᱜ ᱰᱩᱭ ᱰᱩᱭ ᱨᱮ᱾ ᱮ ᱤᱧᱟᱜ ᱪᱟᱹᱭᱞᱟᱹᱜ ᱠᱚᱲᱟᱢ, ᱵᱷᱩᱨᱪᱟᱹ ᱪᱩᱯᱤ, ᱟᱹᱰᱤ ᱦᱚᱨᱚᱵᱚᱨᱚᱜ ᱢᱮ, ᱠᱷᱮᱧᱪᱮᱨ ᱥᱮᱴᱮᱨᱚᱜ ᱢᱮ, ᱪᱚᱴ ᱰᱩᱜᱤ ᱨᱮ ᱛᱩᱠᱟᱹ ᱛᱟᱞᱟᱝ, ᱛᱩᱠᱟᱹ ᱰᱤᱭᱟᱹ ᱰᱤᱭᱟᱹ᱾ ᱤᱧᱟᱜ ᱠᱚᱭᱰᱚᱜ ᱦᱚᱴᱚᱜ ᱯᱤᱫᱽᱜᱚᱭ ᱤᱞ, ᱟᱹᱰᱤ ᱦᱚᱨᱚ ᱵᱚᱨᱚᱜ ᱢᱮ, ᱟᱹᱯᱤᱨ ᱥᱮᱴᱮᱨᱚᱜ ᱢᱮ, ᱧᱩᱛ ᱫᱟᱨᱟᱭ ᱠᱟᱱ ᱧᱟᱦᱟᱢ ᱧᱩᱦᱩᱢ ᱧᱩᱛᱟᱹᱛ ᱠᱟᱲᱟᱝ ᱫᱟᱬᱟᱱ᱾ ᱤᱧᱟᱜ ᱥᱩᱭᱟᱹᱛ ᱴᱷᱚᱱᱴᱟ, ᱛᱤᱞᱢᱟᱹᱧ ᱠᱟᱴᱟ, ᱟᱹᱰᱤ ᱦᱚᱨᱚ ᱵᱚᱨᱚᱜ ᱢᱮ, ᱥᱚᱦᱚᱨ ᱥᱮᱴᱮᱨᱚᱜ ᱢᱮ, ᱦᱚᱭ ᱜᱤᱛᱤᱞ, ᱫᱩᱫ ᱞᱩᱯᱩᱨ, ᱫᱟᱜ ᱜᱩᱞᱟᱹᱣ ᱜᱷᱟᱴ᱾ ᱮ ᱤᱧᱟᱜ ᱦᱚᱲᱢᱚ ᱠᱚᱲᱟᱢ ᱡᱤᱣᱤ ᱢᱚᱱᱮ, ᱟᱹᱰᱤ ᱦᱚᱨᱚᱵᱚᱨᱚᱜ ᱢᱮ, ᱚᱴᱟᱝ ᱥᱮᱴᱮᱨᱚᱜ ᱢᱮ, ᱰᱩᱜ ᱰᱩᱭ ᱰᱩᱭ ᱛᱮ ᱛᱩᱠᱟᱹ ᱛᱟᱞᱟᱝ, ᱛᱩᱠᱟᱹ ᱰᱤᱭᱟᱹᱝ ᱰᱟᱭᱟᱝ᱾ ᱮ ᱤᱧᱟᱜ ᱪᱮᱬᱮ ᱢᱚᱱ ᱨᱤᱞᱟᱹᱢᱟᱞᱟ ᱫᱮᱞᱟᱝ, ᱚᱱᱮ ᱮᱯᱮᱲᱮ ᱱᱚᱣᱟ ᱠᱟᱛᱷᱟ ᱵᱟᱹᱜᱤ ᱠᱟᱛᱮ ᱮᱱᱮᱡ ᱥᱮᱨᱮᱧ ᱟᱹᱰᱤ ᱥᱟᱺᱜᱤᱧ ᱨᱮ ᱛᱩᱠᱟᱹ ᱛᱟᱞᱟᱝ, ᱛᱩᱠᱟᱹ ᱰᱤᱭᱟᱹᱝ ᱰᱟᱭᱟᱝ᱾ ᱚᱱᱚᱬᱦᱮ ᱰᱟᱦᱟᱨ᱾ ᱟᱞᱚᱢ ᱵᱚᱛᱚᱨᱚᱜᱼᱟ, ᱠᱟᱛᱚᱨᱚᱜᱼᱟ, ᱦᱤᱰᱤᱡᱟᱜᱼᱟ, ᱟᱹᱰᱤᱡᱟᱜᱼᱟ, ᱨᱮᱸᱜᱮᱡ ᱞᱟᱡ ᱵᱩᱠᱩᱫ ᱵᱩᱠᱩᱫ, ᱛᱮᱛᱟᱝ ᱡᱤᱣᱤ ᱟᱴᱟᱯ ᱡᱟᱲᱟᱯ᱾ ᱫᱤᱱᱟᱹᱢ ᱜᱮ ᱠᱟᱹᱢᱤ ᱢᱮ, ᱠᱩᱲᱟᱹᱭᱚᱜ ᱢᱮ, ᱞᱟᱡ ᱢᱮ, ᱛᱚᱲᱮᱫ ᱢᱮ, ᱛᱚᱵᱮᱢ ᱧᱟᱢᱟ ᱡᱚᱢ ᱞᱟᱡ ᱯᱮᱨᱮᱡ, ᱵᱚᱰᱮ ᱫᱟᱜ ᱧᱩ ᱛᱮᱛᱟᱝ ᱨᱟᱲᱮᱡ᱾ ᱫᱤᱱᱟᱹᱢ ᱜᱮ ᱪᱷᱩᱴᱟᱹᱜ ᱢᱮ, ᱞᱟᱲᱟᱜ ᱢᱮ, ᱟᱨᱡᱟᱣ ᱢᱮ, ᱜᱚᱲᱦᱟᱱ ᱢᱮ, ᱛᱚᱵᱮᱢ ᱧᱟᱢᱟ ᱥᱩᱠ ᱡᱤᱣᱤ ᱯᱮᱨᱮᱡ, ᱫᱩᱞᱟᱹᱲ ᱨᱚᱲ ᱞᱩᱴᱤ ᱯᱮᱨᱮᱡ᱾ ᱫᱤᱱᱟᱹᱢ ᱜᱮ ᱨᱟᱜᱽ ᱢᱮ, ᱱᱮᱦᱚᱨ ᱢᱮ, ᱵᱚᱸᱜᱟ ᱵᱩᱨᱩ ᱜᱚᱪᱟᱨ ᱠᱚᱢᱮ, ᱛᱚᱵᱮᱢ ᱧᱟᱢᱟ ᱫᱟᱲᱮ ᱡᱤᱣᱤ ᱨᱮ, ᱨᱟᱹᱥᱠᱟᱹ ᱨᱚᱲ ᱥᱮᱨᱮᱧ ᱢᱚᱱᱮ ᱨᱮ᱾ ᱚᱱᱚᱬᱦᱮ ᱧᱩᱛᱩᱢ ᱯᱷᱟᱹᱜᱩᱱ᱾ ᱟᱞᱟᱝ ᱩᱞᱴᱟᱹᱣ ᱡᱟᱱᱟᱢ ᱟᱲᱟᱝ ᱥᱤᱨᱡᱟᱹᱣ ᱢᱮᱥᱮ, ᱵᱚᱛᱚᱨ ᱵᱟᱹᱱᱩᱜ ᱫᱩᱞᱟᱹᱲ ᱚᱱᱚᱞ ᱥᱤᱨᱡᱟᱹᱣ ᱢᱮᱥᱮ, ᱜᱩᱢ ᱠᱟᱛᱮᱢ ᱜᱮᱞᱮᱡ ᱢᱮᱛᱟᱢ ᱥᱟᱶᱛᱟ ᱥᱟᱶᱟᱨ ᱥᱟᱶᱦᱮᱫ, ᱛᱷᱩᱢ ᱠᱟᱛᱮᱢ ᱨᱚᱦᱚᱭ ᱢᱮᱛᱟᱢ ᱥᱚᱸᱫᱷᱟᱭ ᱫᱩᱞᱟᱹᱲ ᱨᱮᱦᱮᱫ᱾ ᱥᱟᱶᱛᱟ ᱨᱮ ᱢᱮᱱᱟᱜ ᱛᱟᱢ ᱞᱚᱵᱚᱜ ᱞᱚᱵᱚᱜ ᱡᱟᱱᱟᱢ ᱟᱲᱟᱝ ᱛᱮ, ᱯᱟᱹᱨᱥᱤ ᱫᱩᱞᱟᱹᱲ ᱛᱟᱢ, ᱯᱟᱹᱨᱥᱤ ᱜᱚᱲᱦᱮᱫ ᱛᱮ ᱥᱟᱶᱛᱟ ᱫᱩᱞᱟᱹᱲ ᱛᱟᱢ᱾ ᱠᱟᱹᱦᱱᱤ ᱠᱩᱫᱩᱢ ᱛᱷᱩᱛᱤ ᱢᱮᱱᱟᱜ ᱞᱩᱴᱤ ᱞᱩᱴᱤ, ᱥᱟᱶᱛᱟ ᱨᱮ ᱢᱮᱱᱟᱜ ᱛᱟᱢ ᱩᱴᱤ ᱩᱴᱤ, ᱩᱴᱤ ᱩᱴᱤ ᱜᱚᱫ ᱢᱮ, ᱩᱴᱤ ᱞᱩᱴᱤ ᱞᱩᱴᱤ ᱪᱮᱨᱮᱡ ᱢᱮ, ᱥᱟᱶᱛᱟ ᱨᱟᱡᱽ ᱵᱟᱦᱟ ᱥᱚ ᱛᱮ ᱯᱮᱨᱮᱡ ᱢᱮ᱾ ᱡᱤᱭᱚᱱ ᱨᱮ ᱢᱩᱞᱩᱡ ᱟᱠᱟᱱ ᱦᱟᱹᱲᱤ ᱦᱟᱹᱨᱭᱟᱹᱲ ᱯᱷᱟᱹᱜᱩᱱ, ᱱᱟᱯᱟᱭ ᱠᱟᱹᱢᱤ ᱞᱟᱹᱜᱤᱫ ᱦᱩᱭ ᱟᱠᱟᱱ ᱥᱟᱨ ᱥᱟᱹᱜᱩᱱ᱾ ᱟᱢᱟᱜ ᱫᱟᱲᱮ ᱫᱩᱞᱟᱹᱲ ᱪᱷᱚᱱᱴᱟᱞ ᱛᱩᱫᱩᱜ ᱠᱟᱱ ᱛᱟᱢ, ᱟᱢᱟᱜ ᱥᱩᱢ ᱥᱟᱦᱚᱥ ᱯᱚᱴᱮᱞ ᱛᱩᱫᱩᱜ ᱠᱟᱱ ᱛᱟᱢ᱾ ᱟᱞᱚᱢ ᱛᱤᱸᱜᱩᱱ ᱫᱩᱞᱟᱹᱲ ᱯᱟᱹᱨᱥᱤᱭᱟᱹ ᱦᱚᱦᱚᱣᱟᱢ ᱠᱟᱱ, ᱟᱞᱚᱢ ᱛᱤᱸᱜᱩᱱ ᱫᱩᱞᱟᱹᱲ ᱥᱟᱶᱦᱮᱫ ᱮ ᱦᱚᱦᱚᱣᱟᱢ ᱠᱟᱱ᱾ ᱚᱱᱚᱬᱦᱮ ᱥᱟᱹᱜᱩᱱ᱾ ᱥᱟᱶᱟᱨ ᱪᱟᱶᱟᱨ ᱜᱟᱵᱟᱱ ᱜᱟᱞᱟᱝ ᱛᱩᱜᱩ ᱛᱩᱥᱟᱹ ᱛᱟᱢ ᱨᱮᱦᱚᱸ, ᱟᱞᱚᱢ ᱟᱹᱭᱠᱟᱹᱣ ᱟᱹᱲᱡᱷᱟᱹᱣ ᱜᱮ ᱱᱚᱣᱟ ᱚᱛᱮᱛ ᱪᱷᱟᱢᱰᱟ ᱨᱮ᱾ ᱥᱟᱯᱲᱟᱣ ᱟᱨᱡᱟᱣ ᱢᱮᱱᱟᱜ ᱛᱟᱢ ᱥᱤᱨᱡᱟᱹᱣ ᱥᱤᱨᱡᱚᱱ ᱥᱟᱶᱟᱨ, ᱜᱟᱰᱟ ᱰᱷᱚᱰᱟ ᱰᱷᱤᱯ ᱠᱷᱚᱱ ᱧᱟᱢ ᱛᱟᱢ ᱚᱱᱟ ᱩᱱᱩᱢ ᱚᱣᱟᱨ᱾ ᱞᱩᱛᱤ ᱛᱮᱨᱚᱢ ᱧᱮᱞᱮ ᱧᱩᱴᱩᱵ ᱦᱮᱲᱮᱢ ᱢᱮᱱᱟᱜ ᱥᱟᱶᱛᱟ ᱨᱮ ᱞᱮᱲᱮᱢ ᱞᱮᱲᱮᱢ ᱚᱠᱛᱚ ᱱᱚᱜᱼᱚᱭ ᱛᱚᱨᱟ ᱱᱮ ᱥᱮᱨᱮᱧᱚᱜ ᱢᱮ ᱦᱟᱨᱟ ᱞᱟᱹᱴᱩ ᱦᱟᱲᱟᱢ᱾ ᱥᱮᱫᱟᱭ ᱨᱮᱭᱟᱜ ᱡᱟᱱᱟᱢ ᱟᱢᱟᱜ, ᱟᱢᱟᱜ ᱠᱤᱬᱤᱡ ᱠᱟᱲᱟᱝ ᱵᱟᱱᱟᱢ ᱜᱚᱲᱦᱮᱢ ᱜᱟᱡᱟᱲ ᱜᱩᱰᱩᱠ ᱜᱩᱰᱟᱹᱢ ᱢᱮ, ᱟᱞᱚᱢ ᱵᱚᱛᱚᱨᱚᱜᱼᱟ, ᱞᱟᱦᱟ ᱛᱟᱲᱟᱢ᱾ ᱡᱤᱣᱤ ᱪᱟᱞᱟᱣ ᱪᱟᱦᱮ ᱯᱤᱞᱪᱩ ᱪᱟᱞᱟᱣ ᱛᱟᱢ ᱪᱩᱯᱤ ᱥᱟᱵ ᱟᱱ ᱢᱮ ᱯᱤᱞᱪᱩ ᱞᱟᱥᱮᱨ ᱥᱟᱨ ᱠᱟᱹᱯᱤ ᱟᱞᱚᱢ ᱵᱚᱛᱚᱨᱚᱜᱼᱟ ᱥᱮᱱᱚᱜ, ᱯᱤᱞᱪᱩ ᱢᱟᱨᱟᱝ ᱢᱟᱜᱟᱲ ᱜᱩᱯᱤ, ᱱᱤᱛ ᱛᱚᱞ ᱡᱚᱝ ᱢᱮ ᱢᱚᱞᱚᱝ ᱨᱮ ᱠᱚᱞᱜᱟ ᱯᱚᱭᱚᱲ ᱫᱷᱟᱹᱯᱤ᱾ ᱟᱢᱟᱜ ᱯᱟᱹᱨᱥᱤ ᱥᱟᱶᱦᱮᱫ ᱥᱟᱛᱟᱦᱮᱫ ᱱᱟᱜᱟᱢ ᱛᱷᱩᱛᱤ, ᱠᱩᱝᱠᱩᱨ ᱵᱩᱫ ᱢᱮᱛᱟᱢ ᱟᱞᱚᱢ ᱡᱚᱢ ᱦᱚᱪᱚ ᱟᱠᱚ ᱦᱩᱛᱤ, ᱩᱭᱩᱝ ᱞᱮᱜᱟᱭ ᱛᱟᱢ ᱯᱤᱞᱪᱩ ᱦᱚᱲᱢᱚ ᱛᱟᱢ ᱦᱟᱹᱛᱤ ᱞᱮᱠᱟ, ᱯᱚᱴᱮᱞ ᱚᱴᱮᱡ ᱯᱟᱹᱥᱤᱨ ᱢᱮᱥᱮ, ᱪᱟ ᱮᱢ ᱫᱚᱦᱚᱭᱮᱫ ᱢᱚᱱ ᱞᱩᱛᱤ ᱞᱮᱠᱟ, ᱢᱚᱱᱮ ᱢᱟᱨᱥᱟᱞ ᱢᱚᱜᱚᱡ ᱢᱟᱨᱟᱝ ᱛᱮᱦᱮ ᱛᱮᱦᱮ ᱛᱟᱢ, ᱥᱟᱱᱟᱢ ᱢᱮᱱᱟᱜ ᱟᱢ ᱨᱮ ᱯᱤᱞᱪᱩ ᱨᱚᱯᱷᱟᱭ ᱡᱚᱜᱟᱣ ᱛᱟᱢ᱾ ᱚᱱᱚᱬᱦᱮ ᱵᱩᱱᱩᱢ ᱫᱟᱱᱟᱝ᱾ ᱪᱟ ᱮᱢ ᱩᱭᱦᱟᱹᱨ ᱦᱟᱞᱮ ᱟᱹᱫᱤᱢ ᱮᱢ ᱥᱤᱬᱤᱡ ᱜᱮ, ᱱᱚᱣᱟ ᱜᱮᱛᱟᱢ ᱦᱩᱭᱩᱜ ᱟᱹᱫᱤᱢ ᱟᱹᱰᱤ ᱛᱮᱫ ᱵᱟᱹᱲᱤᱡ᱾ ᱡᱤᱣᱤ ᱨᱮ ᱩᱥᱠᱩᱨ ᱠᱟᱛᱮᱫ ᱯᱟᱱᱛᱮᱭᱟᱢ ᱵᱟᱹᱲᱤᱡᱟᱜ, ᱛᱚᱵᱮ ᱵᱟᱹᱲᱤᱡ ᱥᱮᱸᱜᱮᱞ ᱛᱮ ᱟᱛᱟᱨᱚᱜ ᱟᱢ ᱢᱚᱜᱚᱫ ᱢᱚᱜᱚᱫ᱾ ᱟᱢ ᱛᱩᱞᱩᱡ ᱦᱮᱱᱚᱥᱛᱟ ᱧᱮᱞ ᱠᱟᱛᱮ ᱟᱞᱚᱢ ᱯᱟᱲᱟᱜᱟᱲᱚᱜᱼᱟ᱾ ᱠᱩᱞ ᱫᱟᱲᱮ ᱦᱩᱪᱟᱹᱫ ᱠᱟᱛᱮᱱ ᱦᱟᱹᱡᱩᱜ ᱨᱮᱢ ᱦᱟᱲᱚᱜᱚᱜᱼᱟ᱾ ᱟᱢ ᱫᱚ ᱥᱚᱱᱟ ᱨᱤᱱᱤᱡ ᱵᱩᱱᱩᱢ ᱫᱩᱢᱵᱷᱟᱹ ᱩᱨᱩᱫ ᱠᱟᱛᱮᱱ ᱧᱮᱞᱚᱜ ᱢᱮ ᱟᱢ, ᱟᱢᱟᱜ ᱫᱟᱲᱮᱢ ᱩᱨᱩᱢ ᱞᱮᱠᱷᱟᱱ ᱵᱟᱜᱟᱦᱤ ᱵᱤᱨ ᱨᱮᱦᱚᱸ ᱵᱟᱞᱚᱜᱚᱜ ᱟᱢ᱾ ᱯᱟᱴᱷᱮ ᱠᱟᱛᱮᱱ ᱴᱟᱴᱷᱮ ᱥᱮᱱᱚᱜ ᱟᱢ, ᱫᱷᱤᱨᱤ ᱪᱮᱛᱟᱱ ᱨᱮᱦᱚᱸ ᱫᱟᱦᱟᱱ ᱫᱩᱦᱩᱢ᱾ ᱫᱷᱤᱨᱤ ᱦᱚᱸ ᱵᱩᱨᱩ ᱦᱚᱸ ᱵᱟᱹᱨᱩ ᱩᱞᱴᱟᱹᱣ ᱦᱟᱲ ᱦᱩᱲ᱾ ᱚᱠᱚᱭ ᱢᱮᱱᱟᱭ ᱚᱠᱟᱨᱮ ᱟᱢ ᱮ ᱯᱟᱥᱠᱟ ᱯᱟᱹᱥᱤᱨ ᱠᱮ ᱥᱟᱱᱟ ᱯᱟᱲᱟ ᱢᱮᱱᱟᱜ ᱟᱢᱟᱜ ᱨᱟᱹᱥᱠᱟᱹ ᱦᱤᱥᱤᱨ ᱜᱮ᱾ ᱟᱢᱟᱜ ᱥᱚᱢᱟᱡᱽ ᱨᱮᱭᱟᱜ ᱩᱴᱤ ᱩᱴᱤ ᱥᱟᱶ ᱛᱟᱯᱟᱢ ᱢᱮ ᱛᱷᱩᱞᱩᱠ ᱛᱷᱩᱞᱩᱠ᱾ ᱟᱢᱟᱜ ᱡᱟᱸᱜᱟ ᱡᱚᱴᱮᱫ ᱟᱹᱭᱠᱟᱹᱣ ᱞᱟᱹᱜᱤᱫ ᱦᱚᱭ ᱦᱚᱭ ᱦᱩᱰᱩᱜ ᱦᱩᱰᱩᱜᱚᱜᱼᱟ᱾ ᱡᱤᱣᱤ ᱟᱞᱚᱢ ᱦᱤᱨᱤᱡ, ᱟᱹᱫᱤᱢ ᱯᱚᱴᱮᱞ ᱯᱟᱹᱴᱤᱞ ᱢᱮ᱾ ᱫᱟᱲᱮ ᱟᱞᱚᱢ ᱦᱩᱪᱟᱹᱫ, ᱟᱹᱫᱤᱢ ᱟᱴᱮᱫ ᱚᱴᱟᱝ ᱢᱮ᱾ ᱦᱟᱞᱟᱝ ᱢᱮᱛᱟᱢ ᱱᱚᱣᱟ ᱟᱨ ᱥᱟᱜᱮᱱ ᱦᱟᱹᱨᱭᱟᱹᱲ ᱢᱮ᱾ ᱫᱤᱥᱚᱢ ᱛᱟᱞᱟ ᱛᱟᱦᱮᱱᱟᱢ ᱟᱢ ᱦᱚᱸ ᱯᱷᱩᱨᱜᱟᱹᱞ ᱦᱚᱲ᱾ ᱚᱱᱚᱬᱦᱮ ᱪᱤᱨᱤᱡ ᱯᱤᱨᱤᱡ ᱫᱷᱚᱱ᱾ ᱛᱟᱦᱮᱱ ᱢᱮᱥᱮ ᱯᱷᱩᱨᱜᱟᱹᱞ, ᱟᱹᱭᱠᱟᱹᱣ ᱢᱮ ᱪᱤᱨᱜᱟᱹᱞ᱾ ᱦᱟᱯᱲᱟᱢ ᱟᱨᱡᱟᱣ ᱟᱢᱟᱭ ᱥᱤᱨᱡᱚᱱ ᱥᱤᱨᱡᱟᱹᱣ᱾ ᱫᱩᱞᱟᱹᱲ ᱛᱤᱧ ᱤᱧᱤᱡ ᱟᱞᱚᱢ ᱥᱮᱢ ᱟᱹᱲᱡᱷᱟᱹᱣ᱾ ᱨᱮᱛᱮᱫ ᱠᱚᱛᱮᱫ ᱵᱟᱦᱟ ᱪᱤᱫᱨᱤᱡ ᱵᱤᱫᱨᱤᱡ ᱥᱟᱠᱟᱢ ᱥᱟᱶᱛᱟ ᱨᱮ ᱥᱟᱡᱽ ᱟᱠᱟᱱ ᱠᱷᱤᱞᱚᱝ ᱠᱷᱚᱞᱚᱝ ᱵᱟᱱᱟᱢ ᱥᱟᱹᱜᱩᱱ ᱟᱠᱟᱱ ᱟᱢᱟᱜ ᱠᱷᱮᱨᱣᱟᱲ ᱨᱮ ᱡᱟᱱᱟᱢ᱾ ᱨᱤᱰᱤᱢ ᱨᱤᱰᱤᱢ ᱛᱩᱢᱫᱟᱜ ᱴᱟᱢᱟᱠ ᱫᱟᱲᱟᱢ ᱫᱩᱲᱩᱢ ᱨᱟᱹᱥᱠᱟᱹ ᱜᱮ ᱪᱟᱯᱮ ᱦᱚᱪᱚᱭ ᱢᱮ ᱡᱤᱣᱤ ᱡᱚᱱᱚᱢ ᱨᱮ᱾ ᱜᱩᱢᱩᱨ ᱜᱩᱢᱩᱨ ᱛᱟᱠᱮᱨ ᱦᱚᱪᱚᱭ ᱢᱮ ᱠᱟᱸᱫᱟ ᱵᱟᱱᱟᱢ ᱨᱮ᱾ ᱠᱷᱮᱨᱣᱟᱲ ᱥᱤᱵᱤᱞ ᱥᱮᱨᱮᱧ, ᱥᱟᱱᱛᱟᱲ ᱥᱤᱵᱤᱞ ᱟᱲᱟᱝ, ᱡᱚᱨᱚ ᱚᱰᱚᱠ ᱠᱟᱱ ᱚᱨᱚᱝ ᱯᱟᱨᱚᱢ ᱯᱟᱹᱨᱛᱩᱞ ᱵᱟᱦᱮᱨ᱾ ᱪᱤᱨᱠᱟᱹᱣ ᱚᱰᱚᱠ ᱛᱟᱢ, ᱪᱷᱤᱞᱠᱟᱹᱣ ᱚᱰᱚᱠᱚᱜ ᱠᱟᱱ ᱟᱛᱟᱝ ᱯᱮᱨᱮᱡ ᱟᱸᱡᱽᱞᱮ ᱥᱟᱨᱮᱲ᱾ ᱟᱛᱟᱝ ᱢᱮᱥᱮ ᱟᱸᱡᱽᱞᱮ ᱯᱮᱨᱮᱡ ᱪᱤᱨᱤᱞ ᱵᱤᱨᱤᱞ ᱫᱷᱚᱱ, ᱟᱛᱟᱝ ᱢᱮᱥᱮ ᱜᱚᱪᱷᱟ ᱯᱮᱨᱮᱡ ᱦᱤᱨᱤᱡ ᱯᱟᱹᱨᱤᱡ ᱢᱚᱱ᱾ ᱟᱢᱟᱜ ᱜᱩᱛᱩ ᱜᱟᱞᱟᱝ ᱢᱟᱞᱟ ᱫᱤᱱᱜᱮ ᱠᱤᱝᱲᱤᱡ ᱠᱟᱬᱟᱝ᱾ ᱛᱮᱦᱮᱧᱟᱜ ᱢᱩᱪᱟᱹᱫ ᱚᱱᱚᱬᱦᱮ, ᱟᱹᱭᱴᱟᱹᱣ᱾ ᱟᱢ ᱫᱚ ᱟᱢ ᱢᱚᱛ ᱜᱮ ᱞᱟᱸᱫᱟᱭᱟᱢ, ᱞᱟᱸᱫᱟᱭᱟᱢ, ᱥᱮᱨᱮᱧᱟᱢ, ᱥᱮᱨᱮᱧᱟᱢ, ᱢᱚᱱᱮ ᱢᱚᱱᱮᱛᱮ ᱠᱩᱥᱤᱜ ᱟᱢ᱾ ᱟᱢ ᱫᱚ ᱟᱢ ᱢᱚᱱᱛᱮ ᱮᱠᱞᱟ ᱱᱤᱡᱷᱩᱢ ᱨᱮ, ᱡᱷᱟᱨᱱᱟ ᱱᱤᱪᱚᱞ ᱨᱮ ᱢᱚᱱᱮ ᱢᱚᱱᱮᱛᱮᱢ ᱨᱟᱹᱥᱠᱟᱹᱜ ᱟᱢ᱾ ᱟᱢ ᱫᱚ ᱟᱢ ᱨᱮ ᱥᱩᱢᱩᱝ ᱚᱨᱚᱝ ᱜᱩᱢᱨᱟᱹᱣ, ᱛᱟᱨᱠᱚ ᱡᱷᱩᱢᱠᱟᱹᱣ, ᱩᱠᱩ ᱩᱠᱩᱛᱮ ᱨᱩ ᱜᱩᱲᱦᱟᱹᱜ ᱟᱢ᱾ ᱟᱢ ᱫᱚ ᱟᱢ ᱨᱮ ᱥᱩᱢᱩᱝ ᱚᱨᱚᱝ ᱜᱩᱢᱨᱟᱹᱣ, ᱛᱟᱨᱠᱚ ᱪᱩᱢᱠᱟᱹᱣ, ᱩᱠᱩ ᱩᱠᱩ ᱨᱮ ᱜᱩᱲᱞᱟᱹᱣ ᱟᱢ᱾ ᱚᱱᱟ ᱫᱤᱱ ᱚᱱᱟ ᱞᱮᱠᱟ ᱵᱟᱹᱱᱩᱜ, ᱞᱤᱪᱟᱹᱲ ᱨᱟᱹᱥᱠᱟᱹ ᱢᱚᱱᱮ, ᱞᱟᱹᱴᱩ ᱠᱮᱴᱮᱡᱚᱜ ᱠᱟᱱ, ᱦᱟᱹᱯᱤ ᱦᱟᱹᱯᱤ ᱛᱮ ᱥᱚᱫᱚᱨᱚᱜ ᱠᱟᱱ᱾ ᱱᱟᱣᱟ ᱢᱚᱱᱮ ᱱᱟᱣᱟ ᱞᱮᱠᱟ ᱨᱟᱹᱥᱠᱟᱹ ᱨᱚᱥᱟᱞᱚᱜ ᱠᱟᱱ, ᱥᱟᱢᱜᱮ ᱥᱚᱫᱚᱨᱚᱜ ᱠᱟᱱ, ᱰᱟᱹᱨ ᱰᱟᱹᱨ ᱛᱮ ᱟᱹᱛᱤᱧᱚᱜ ᱠᱟᱱ᱾ ᱟᱢ ᱫᱚ ᱦᱚ ᱨᱩᱥᱤᱠᱟ ᱵᱤᱨ ᱪᱟᱜ ᱪᱚᱝ ᱮᱢ ᱞᱚᱜ ᱠᱟᱱ, ᱱᱚᱣᱟ ᱢᱚᱱ ᱱᱟᱣᱟ ᱞᱮᱠᱟ ᱪᱟᱜ ᱵᱟᱝ ᱛᱟᱢ ᱮ ᱟᱹᱛᱤᱧ ᱠᱟᱱ᱾ ᱛᱮᱦᱮᱧᱟᱜ ᱛᱤᱨᱭᱳ ᱚᱨᱚᱝ ᱚᱱᱚᱬᱦᱮ ᱠᱚᱫᱚ ᱱᱚᱰᱮ ᱜᱮᱵᱚᱱ ᱠᱮᱪᱮᱫᱟ᱾ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱚᱸᱰᱮ ᱵᱚᱱ ᱡᱚᱭᱮᱱ ᱢᱟ, ᱮᱱᱠᱷᱟᱱ ᱱᱚᱣᱟ ᱠᱚᱨᱮᱱᱟᱜ ᱱᱳᱴ ᱠᱚᱵᱚᱱ ᱧᱟᱢ ᱫᱟᱲᱮᱭᱟᱜᱼᱟ᱾ ᱢᱟ ᱛᱟᱦᱚᱞᱮ ᱪᱟᱞᱟᱜ ᱪᱟᱞᱟᱜ ᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱫᱟᱨᱟᱭ ᱛᱮᱜᱮ ᱵᱟᱰᱟᱭ ᱦᱚᱪᱚᱧ ᱛᱟᱵᱚᱱ ᱯᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱥᱟᱱᱟᱢ ᱠᱚ ᱫᱚᱦᱲᱟ ᱛᱮ ᱜᱚᱰ ᱟᱨ ᱡᱚᱦᱟᱨ᱾